ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱱᱟᱯᱟᱭ ᱜᱮᱭᱟᱯᱮ ᱯᱟᱥᱮᱡ? ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱟᱹᱰᱤ ᱨᱤᱢᱤᱞ ᱨᱤᱢᱤᱞ ᱟᱹᱭᱠᱟᱹᱜ ᱠᱟᱱᱟ ᱜᱟᱛᱮ ᱠᱚ, ᱟᱫᱚ ᱢᱤᱫ ᱥᱮᱫ ᱤᱧ ᱪᱟᱞᱟᱜ᱾ ᱯᱮᱴᱨᱳᱞ ᱜᱮ ᱵᱟᱹᱱᱩᱜᱼᱟ ᱜᱟᱛᱮ, ᱜᱚᱴᱟᱧ ᱥᱮᱸᱫᱽᱨᱟ ᱵᱟᱲᱟ ᱠᱮᱫ ᱛᱟᱵᱚᱱᱟ, ᱟᱫᱚ ᱯᱮᱴᱨᱳᱞ ᱱᱚᱣᱟ ᱤᱭᱟᱹᱨᱤᱧ ᱵᱷᱚᱨᱟᱣ ᱞᱟᱹᱜᱤᱫ ᱱᱚᱜᱼᱚᱭ ᱤᱧ ᱢᱚᱰᱟᱣ ᱟᱠᱟᱱ ᱛᱟᱵᱚᱱᱟ᱾ ᱥᱩᱨ ᱟᱠᱟᱱᱤᱧ ᱦᱟᱸᱜ ᱱᱤᱛᱚᱜ ᱫᱚ ᱱᱚᱜᱼᱚᱭ ᱯᱮᱴᱨᱳᱞ ᱯᱟᱢᱯ ᱴᱟᱣᱟᱨ ᱪᱚᱠ ᱫᱚᱧ ᱛᱤᱭᱟᱹᱜ ᱟᱠᱟᱫᱟ ᱱᱤᱛᱚᱜ᱾ ᱟᱫᱚ ᱱᱚᱰᱮ ᱯᱮᱴᱨᱳᱞ ᱤᱧ ᱧᱟᱢ ᱮᱫᱟ ᱥᱮ ᱵᱟᱹᱧ ᱧᱟᱢ ᱮᱫᱟ? ᱧᱟᱢ ᱠᱤᱫᱟᱹᱧ, ᱱᱚᱰᱮ ᱫᱚ ᱯᱮᱨᱮᱡ ᱵᱟᱲᱟᱭ ᱫᱟᱠᱚ, ᱟᱫᱚᱧ ᱯᱮᱨᱮᱡ ᱞᱟᱹᱜᱤᱫ᱾ ᱜᱟᱹᱰᱤ ᱠᱚ ᱚᱱᱠᱟ ᱤᱭᱟᱹᱭᱮᱱᱟ, ᱜᱟᱹᱰᱤ ᱠᱚ ᱚᱱᱠᱟ ᱵᱷᱤᱸᱫᱟᱹᱲ ᱮᱱᱟ᱾ ᱱᱚᱜᱼᱚᱭ ᱚᱸᱰᱮ ᱠᱤᱱ ᱵᱷᱤᱸᱫᱟᱹᱲ ᱮᱱᱟ᱾ ᱱᱚᱜᱼᱚᱭ ज़्यादा तो नहीं छिला है। और वो परेशान हो जाएगा, परेशान हो जाएगा। लड्डू, लड्डू, लड्डू के यहाँ ले जाओ। खोल देगा उसको, जरा फोन कर दो। ᱛᱷᱚᱲᱟ ᱛᱷᱚᱲᱟ ᱜᱮ ᱵᱩᱴᱩ ᱱᱟ ᱚᱱᱮ᱾ थोड़ा दे देगा। इसे में ज़्यादा लग गया। कुछ नहीं है। गाड़ी गैस में भाग गया। ᱢᱟᱭᱟᱢ ᱠᱟᱱᱟ ᱚᱱᱮ ᱛᱷᱚᱲᱟ ᱛᱷᱚᱲᱟ᱾ ᱜᱟᱹᱰᱤ ᱵᱟᱹᱲᱤᱡ ᱮᱱ ᱛᱟᱭᱟ ᱰᱷᱮᱨ ᱫᱚ᱾ ᱩᱱᱤ ᱠᱩᱲᱤ ᱜᱮ ᱩᱱᱤ᱾ लाइट बंद कर दीजिए ना, लाइट ठीक हो जाएगा। अभी लाइट जल रहा है ना। ᱚᱱᱠᱟ ᱵᱟᱹᱲᱤᱡ ᱠᱟᱱᱟ ᱠᱚ ᱜᱟᱛᱮ ᱠᱚ᱾ ᱱᱩᱠᱩ ᱰᱟᱝᱨᱟ ᱠᱚ ᱟᱹᱜᱩ ᱟᱠᱟᱫ ᱠᱚᱣᱟ, ᱠᱤᱨᱤᱧ ᱠᱟᱛᱮ ᱠᱚ ᱤᱫᱤᱭᱮᱫ ᱠᱚᱣᱟ ᱱᱩᱠᱩ᱾ ᱩᱱᱟᱹᱜ ᱰᱷᱮᱨ ᱰᱟᱝᱨᱟ ᱱᱩᱠᱩ᱾ ᱦᱟᱛᱟᱣ ᱞᱮᱫᱟᱭ ᱢᱤᱫᱴᱮᱡ᱾ ᱟᱪᱪᱷᱟ᱾ ᱦᱮᱸ, ᱦᱮᱸ, ᱦᱮᱸ᱾ ᱦᱟᱛᱟᱣ ᱠᱮᱫᱟ ᱱᱚᱣᱟ ORS ᱤᱧ ᱧᱩ ᱞᱟᱹᱜᱤᱫ᱾ ᱱᱮᱛᱟᱨ ᱫᱚ ᱦᱚᱲᱢᱚ ᱨᱮ ᱟᱹᱰᱤ ᱡᱟᱹᱨᱩᱲᱟ ᱱᱚᱣᱟ ORS ᱫᱚ᱾ ᱛᱮᱦᱮᱧ ᱫᱚ ᱜᱟᱛᱮ ᱠᱚ JCBᱧ ᱤᱫᱤᱭᱮᱫ ᱠᱟᱱ ᱛᱟᱵᱚᱱᱟ, ᱛᱷᱚᱲᱟ ᱚᱲᱟᱜ ᱥᱮᱫ ᱨᱮ ᱠᱟᱹᱢᱤ ᱢᱮᱱᱟᱜᱼᱟ᱾ ᱟᱫᱚ ᱱᱚᱰᱮ ᱯᱮᱴᱨᱳᱞ ᱯᱟᱢᱯ ᱨᱮ ᱦᱮᱡ ᱟᱠᱟᱱᱟ ᱰᱤᱡᱮᱞ ᱤᱫᱤ᱾ ᱟᱫᱚ ᱱᱚᱰᱮᱧ ᱵᱷᱚᱨᱟᱣ ᱦᱚᱪᱚ ᱞᱟᱹᱜᱤᱫ ᱢᱤᱫᱴᱮᱱ ᱚᱸᱰᱮᱧ ᱟᱹᱜᱩ ᱟᱠᱟᱫᱮᱭᱟ ᱥᱚᱸᱜᱮ ᱛᱮ᱾ डालिए, अपने से भरिए। ᱚᱸᱰᱮ ᱵᱷᱚᱨᱟᱣ ᱛᱟᱹᱞᱤᱧᱟ ᱚᱸᱰᱮ᱾ ᱚᱸᱰᱮ ᱪᱟᱞᱟᱜ ᱠᱟᱱᱟ ᱢᱤᱴᱟᱨ ᱫᱚ ᱱᱚᱰᱮ᱾ ᱦᱩᱭᱩᱜ ᱠᱟᱱ ᱛᱟᱹᱞᱤᱧᱟ, ᱛᱟᱦᱚᱞᱮᱧ ᱵᱷᱚᱨᱟᱣ ᱞᱮᱱ᱾ ᱚᱱᱟ JCB ᱤᱧ ᱤᱫᱤ ᱛᱟᱵᱚᱱ ᱞᱟᱹᱜᱤᱫ, ᱱᱚᱣᱟ ᱛᱮ ᱜᱟᱹᱰᱤ ᱠᱟᱹᱢᱤ ᱦᱩᱭᱩᱜᱼᱟ᱾ ᱚᱸᱰᱮᱧ ᱫᱩᱞᱮᱫ ᱠᱟᱱᱟ ᱰᱤᱡᱮᱞ ᱱᱤᱛᱚᱜ ᱫᱚ ᱱᱚᱣᱟ᱾ ᱟᱨᱤᱧ ᱫᱩᱞ ᱯᱮᱨᱮᱡᱟ ᱟᱨᱞᱤᱧ ᱤᱫᱤᱭᱟ᱾ ᱱᱚᱣᱟ ᱛᱮ ᱠᱟᱹᱢᱤ ᱦᱩᱭᱩᱜᱼᱟ᱾ ᱫᱩᱞ ᱵᱟᱲᱟ ᱠᱟᱛᱮ ᱤᱧ ᱤᱫᱤ ᱞᱮ ᱛᱟᱵᱚᱱ ᱜᱮ ᱱᱚᱣᱟ᱾ ᱮᱦᱚᱵ ᱮᱱ ᱛᱟᱞᱮᱭᱟ, ᱱᱚᱜᱼᱚᱭ JCB ᱜᱮ ᱱᱚᱜᱼᱚᱭ ᱪᱟᱞᱟᱜ ᱠᱟᱱᱟ᱾ ᱟᱨ ᱱᱩᱠᱩ ᱜᱤᱫᱽᱨᱟᱹ ᱠᱚᱠᱚ ᱫᱮᱡ ᱵᱟᱲᱟ ᱟᱠᱟᱱᱟ, ᱱᱩᱠᱩ ᱜᱤᱫᱽᱨᱟᱹ ᱠᱚ᱾ ᱟᱨ ᱱᱟᱛᱮ ᱞᱟᱞᱟ ᱫᱚ ᱥᱩᱨᱩ ᱮᱦᱚᱵ ᱠᱟᱱ ᱛᱟᱞᱮᱭᱟ ᱱᱚᱜᱼᱚ ᱱᱚᱰᱮ᱾ ᱱᱚᱜᱼᱚᱭ ᱵᱚᱱ ᱧᱮᱞ ᱮᱫᱟ ᱱᱟᱛᱮ, ᱚᱱᱛᱮ ᱞᱮ ᱞᱟ ᱦᱚᱪᱚᱭᱮᱫᱟ ᱱᱚᱜᱼᱚᱭ᱾ ᱜᱟᱛᱮ ᱠᱚ, ᱱᱚᱛᱮ ᱚᱲᱟᱜ ᱦᱚᱸ ᱵᱟᱞᱮ ᱵᱮᱱᱟᱣ ᱠᱟᱫᱟ, ᱟᱫᱚ ᱱᱚᱣᱟ ᱨᱟᱹᱯᱩᱫᱚᱜ ᱠᱟᱱ ᱛᱟᱞᱮᱭᱟ, ᱨᱟᱹᱯᱩᱫ ᱠᱟᱛᱮ ᱱᱟᱛᱮ ᱚᱲᱟᱜ ᱥᱮᱫ ᱟᱨᱦᱚᱸ ᱞᱮ ᱵᱮᱱᱟᱣ ᱦᱚᱪᱚᱭᱟ᱾ ᱚᱱᱠᱟ ᱠᱚ ᱜᱟᱹᱨᱤᱫᱟ ᱦᱟᱥᱟ ᱱᱚᱜᱼᱚᱭ᱾ ᱚᱲᱟᱜ ᱞᱮ ᱵᱮᱱᱟᱣ ᱦᱚᱪᱚᱭᱮᱫᱟ, ᱱᱚᱜᱼᱚ ᱱᱚᱸᱰᱮ ᱢᱤᱫᱴᱮᱡ ᱯᱷᱟᱣᱩᱱᱰᱮᱥᱚᱱ ᱞᱮ ᱞᱟ ᱦᱚᱪᱚ ᱠᱮᱫᱟ, ᱟᱨ ᱦᱟᱸᱰᱮ ᱦᱚᱸ ᱢᱤᱫᱴᱮᱡ᱾ ᱪᱮᱫ ᱞᱮᱠᱟ ᱞᱮ ᱞᱟ ᱪᱟᱵᱟ ᱠᱮᱫᱟ᱾ ᱱᱚᱜᱼᱚ ᱱᱚᱣᱟ ᱵᱟᱹᱲᱤᱡ ᱠᱟᱱ ᱛᱤᱧᱟᱹ, ᱱᱚᱣᱟ ᱨᱟᱹᱯᱩᱫ ᱩᱛᱟᱹᱨ ᱠᱟᱱᱟ᱾ ᱚᱱᱮ ᱱᱚᱣᱟ ᱠᱤᱨᱤᱧ ᱤᱧ ᱦᱮᱡ ᱟᱠᱟᱱᱟ, ᱱᱚᱣᱟ ᱜᱟᱹᱰᱤ ᱨᱮᱱᱟᱜ ᱟᱹᱰᱤ ᱫᱤᱠᱠᱟᱹᱛ᱾ ᱟᱫᱚ ᱱᱚᱜᱼᱚ ᱱᱚᱣᱟ ᱫᱚᱠᱟᱱ ᱨᱤᱧ ᱠᱤᱨᱤᱧ ᱛᱟᱵᱚᱱ ᱞᱟᱹᱜᱤᱫ ᱱᱚᱜᱼᱚ ᱱᱚᱸᱰᱮ ᱠᱩᱞᱤ ᱞᱮᱠᱚ ᱜᱤᱧ᱾ ला दिए छोटू भाई, ठीक है, लाइए, तब तक इधर पैक कर रहे हैं भाई जी। लीजिए। ᱢᱳᱵᱤᱞ ᱢᱤᱫᱴᱮᱡ ᱠᱮᱫᱟ, ᱤᱱᱰᱤᱠᱮᱴ ᱵᱟᱹᱧ ᱧᱟᱢ ᱞᱮᱫᱟ, ᱤᱱᱰᱤᱠᱮᱴ ᱫᱚ ᱢᱳᱵᱤᱞ ᱢᱚᱛᱚᱧ ᱤᱫᱤᱭᱟ᱾ ᱱᱚᱣᱟ ᱡᱤᱱᱤᱥ᱾ ᱟᱪᱪᱷᱟ, ᱱᱚᱰᱮᱧ ᱧᱮᱞ ᱞᱮᱜᱮ, ᱱᱚᱰᱮ ᱯᱟᱥᱮᱧ ᱧᱟᱢᱮᱫ ᱠᱟᱱᱟ ᱦᱚᱱᱰᱟ ᱥᱳᱨᱩᱢ ᱨᱮ᱾ ᱱᱚᱰᱮ ᱢᱮᱱᱟᱜ ᱛᱮ ᱪᱤᱠᱟᱹᱣ ᱟᱠᱟᱫ ᱛᱮᱧ ᱧᱮᱞ ᱦᱚᱪᱚᱭᱮᱫᱮᱭᱟ ᱱᱚᱰᱮ᱾ ᱧᱮᱞ ᱞᱮᱜᱮ ᱱᱚᱛᱮ ᱨᱮ᱾ ᱱᱚᱣᱟ ᱠᱚᱨᱮ ᱦᱚᱱᱰᱟ ᱥᱳᱨᱩᱢ ᱫᱚ ᱟᱹᱰᱤ ᱵᱷᱤᱲ ᱜᱮᱭᱟ᱾ ᱱᱚᱜᱼᱚᱭ ᱜᱟᱹᱰᱤ ᱱᱚᱣᱟ ᱠᱚᱨᱮ ᱫᱚᱦᱚ ᱠᱟᱫᱟ, ᱤᱧ ᱫᱚ ᱱᱚᱜᱼᱚ ᱱᱚᱸᱰᱮᱧ ᱫᱚᱦᱚ ᱠᱟᱜ ᱛᱟᱵᱚᱱᱟ, ᱱᱚᱜᱼᱚ ᱱᱚᱸᱰᱮ᱾ ᱠᱟᱱ ᱛᱤᱧᱟᱹ ᱜᱟᱛᱮ ᱠᱚ, ᱱᱚᱜᱼᱚᱭ ᱡᱩᱛ ᱠᱮᱫ ᱛᱤᱧᱟᱹ ᱱᱩᱭ ᱵᱟᱹᱵᱩ ᱠᱚᱲᱟ ᱴᱷᱮᱡ ᱟᱨᱤᱧ ᱟᱹᱜᱩ ᱠᱮᱫᱟ᱾ ᱟᱨ ᱤᱱᱟᱹᱜ ᱵᱟᱹᱲᱤᱡ ᱮ ᱛᱤᱧᱟᱹ ᱜᱟᱹᱰᱤ ᱠᱚ, ᱟᱨᱦᱚᱸ ᱱᱚᱜᱼᱚᱭ ᱡᱩᱛ ᱠᱟᱜ ᱛᱤᱧᱟᱹ, ᱪᱮᱠᱟᱜ ᱛᱤᱧᱟᱹ ᱱᱟᱦᱟᱜ, ᱡᱩᱞᱩᱜ ᱠᱟᱱᱟ᱾ ᱪᱮᱧᱡᱽ ᱛᱟᱹᱞᱤᱧ ᱞᱟᱹᱜᱤᱫ ᱛᱤᱱᱟᱹᱜ ᱜᱷᱟᱹᱲᱤᱡ ᱫᱩᱲᱩᱵ ᱠᱟᱛᱮ ᱪᱮᱧᱡᱽ ᱵᱟᱲᱟ ᱜᱚᱫ ᱛᱟᱹᱞᱤᱧ ᱩᱥᱟᱹᱨᱟ ᱵᱮᱴᱟ᱾ ᱚᱠᱟᱴᱷᱮᱢ ᱫᱚᱦᱚ ᱠᱟᱫᱟ ᱢᱳᱵᱤᱞ? ᱱᱚᱛᱮ ᱨᱮ ᱫᱚᱦᱚ ᱞᱟᱹᱜᱤᱫ᱾ ᱚᱱᱟ ᱫᱩᱞ ᱠᱟᱛᱮ ᱚᱠᱟ ᱥᱮᱫ ᱚᱥᱮᱫ ᱫᱩᱞ ᱜᱤᱰᱤ ᱪᱟᱵᱟᱭ ᱥᱮ ᱪᱤᱠᱟᱹᱭᱟ ᱱᱟᱦᱟᱜ, ᱜᱟᱛᱮ ᱠᱚ ᱱᱩᱭ ᱯᱮ ᱧᱮᱞᱮᱭᱟ ᱚᱸᱰᱮ ᱨᱟᱲᱟᱭᱮᱫᱟ᱾ ᱢᱚᱡᱽ ᱛᱮᱢ ᱫᱩᱞ ᱛᱟᱹᱞᱤᱧᱟ᱾ ᱚᱱᱟ ᱨᱮ ᱯᱚᱭᱥᱟ ᱥᱮ ᱛᱮ ᱢᱮᱱᱟᱜᱼᱟ, ᱚᱱᱟ ᱩᱰᱩᱠ ᱠᱟᱜ ᱛᱟᱹᱞᱤᱧ ᱢᱟ ᱟᱨᱦᱚᱸ ᱚᱱᱟ ᱨᱮ ᱴᱷᱤᱯᱤ ᱨᱮ᱾ ᱨᱟᱲᱟᱭᱮᱫᱟ ᱱᱟᱦᱟᱜ ᱪᱮᱫ ᱞᱮᱠᱟᱭ ᱫᱩᱞ ᱫᱟ ᱚᱱᱟᱨᱮ᱾ ᱵᱷᱩᱜᱟᱹᱜ ᱠᱮᱫᱟ ᱜᱟᱛᱮ ᱠᱚ, ᱚᱱᱮ ᱫᱩᱞ ᱫᱟᱲᱮᱭᱟᱜ ᱠᱟᱱᱟ ᱥᱮ ᱚᱛ ᱥᱮᱫ ᱫᱩᱞᱟ ᱱᱟᱦᱟᱜ ᱰᱮ ᱰᱮ ᱵᱷᱩᱜᱟᱹᱜ ᱚᱸᱰᱮ᱾ ᱦᱳᱭ, ᱚᱸᱰᱮ ᱜᱮ ᱢᱚᱡᱽ ᱛᱮ ᱫᱩᱞ ᱞᱮᱠᱷᱟᱱ ᱮᱴᱟᱜ ᱥᱮᱫ ᱫᱩᱞᱩᱜᱼᱟ᱾ ᱟᱹᱰᱤ ᱢᱚᱡᱽ ᱜᱮ ᱫᱩᱞᱩᱜ ᱠᱟᱱᱟ᱾